ᱨᱮᱱ ᱵᱚᱭᱦᱟ, ᱟᱢ ᱨᱮᱱ ᱢᱤᱥᱮᱨᱟ, ᱟᱢ ᱨᱮᱱ ᱚᱲᱟᱜ ᱦᱚᱲ ᱚᱠᱟᱛᱮ ᱪᱟᱞᱟᱜ ᱠᱟᱱᱟ, ᱟᱵᱚ ᱠᱚᱵᱚᱱ ᱧᱮᱞᱟ᱾ ᱟᱵᱚ ᱠᱚ ᱥᱚᱱᱛᱚᱨ ᱵᱚᱱ ᱛᱟᱦᱮᱱᱟ ᱵᱟᱝ, ᱟᱵᱚ ᱠᱚ ᱠᱮᱴᱮᱡ ᱵᱚᱱ ᱛᱟᱦᱮᱱᱟ᱾ ᱢᱟᱥᱮ ᱚᱠᱚᱭᱴᱟᱜ ᱠᱚᱭᱚᱜ ᱫᱮᱭᱟ, ᱢᱟᱥᱮ ᱚᱠᱚᱭᱴᱟᱜ ᱯᱟᱸᱡᱟ ᱫᱮᱭᱟ? ᱥᱤᱫᱷᱟᱹ ᱚᱸᱰᱮ ᱜᱮ ᱴᱮᱸᱜᱚᱡ ᱢᱟᱛᱮ ᱡᱟᱸᱜᱟ ᱵᱟᱢ ᱥᱟᱢᱟᱜ ᱛᱟᱭᱟ ᱚᱸᱰᱮ ᱜᱮ, ᱦᱮᱸ ᱥᱮ ᱵᱟᱝ? ᱛᱚ ᱥᱤᱫᱷᱟᱹ ᱡᱟᱛᱮ ᱠᱚᱲᱟ ᱜᱤᱫᱽᱨᱟᱹ ᱠᱚ ᱛᱟᱭᱚᱢ ᱥᱮᱫ ᱨᱮ ᱡᱮᱱᱟᱨᱮᱴᱚᱨ ᱯᱮ ᱦᱚᱨᱦᱚ ᱟᱠᱟᱫ ᱛᱟᱵᱚᱱ, ᱚᱱᱛᱮ ᱠᱷᱚᱱ ᱵᱚᱱ ᱞᱟᱦᱟᱜᱼᱟ, ᱡᱮᱱᱟᱨᱮᱴᱚᱨ ᱵᱟᱠᱚ ᱟᱹᱛᱠᱤᱨᱟ ᱱᱤᱛ ᱫᱚ ᱦᱟᱸᱜ᱾ ᱱᱚᱰᱮ ᱵᱚᱱ ᱥᱚᱦᱚᱨ ᱥᱮᱴᱮᱨ ᱠᱟᱱ ᱡᱚᱛᱚ ᱜᱚᱜᱚ ᱛᱟᱠᱚ, ᱵᱟᱵᱟ ᱛᱟᱠᱚ, ᱟᱵᱚ ᱱᱚᱣᱟ ᱟᱰᱮᱯᱟᱥᱮ ᱟᱛᱳ ᱨᱮᱱ ᱢᱟᱹᱡᱷᱤ ᱢᱚᱬᱮ ᱦᱚᱲ ᱠᱚ, ᱥᱟᱶᱛᱮ ᱯᱮᱱᱰᱮᱞ ᱞᱟᱛᱟᱨ ᱨᱮᱠᱚ ᱫᱩᱲᱩᱵ ᱟᱠᱟᱱ ᱡᱚᱛᱚ ᱢᱟᱱᱚᱛ ᱯᱮᱲᱟ ᱠᱚ, ᱡᱚᱛᱚ ᱠᱚᱜᱮ ᱤᱧ ᱥᱮᱫ ᱠᱷᱚᱱ ᱢᱟᱨᱟᱝ ᱵᱩᱨᱩ ᱡᱚᱦᱟᱨ, ᱟᱹᱰᱤ ᱟᱹᱰᱤ ᱥᱟᱭ ᱥᱟᱭ ᱫᱩᱞᱟᱹᱲ ᱡᱚᱦᱟᱨ᱾ ᱟᱨ ᱚᱱᱟ ᱠᱷᱚᱱ ᱞᱟᱦᱟᱨᱮ ᱱᱚᱣᱟ ᱥᱟᱶᱛᱟ ᱡᱩᱢᱤᱫ ᱟᱠᱷᱲᱟ, ᱱᱚᱣᱟ ᱨᱮᱱ ᱠᱚᱲᱟ ᱠᱚ ᱥᱮ ᱱᱚᱣᱟ ᱟᱠᱷᱲᱟ ᱪᱟᱞᱟᱣ ᱵᱟᱱᱟᱣ ᱵᱚᱭᱦᱟ ᱠᱚ, ᱫᱟᱫᱟ ᱛᱟᱠᱚ, ᱡᱚᱛᱚ ᱠᱚᱜᱮ ᱟᱹᱰᱤ ᱟᱹᱰᱤ ᱡᱚᱦᱟᱨᱤᱧ ᱪᱟᱞ ᱟᱯᱮ ᱠᱟᱱᱟ᱾ ᱠᱤ ᱱᱚᱜᱼᱚᱭ ᱛᱤᱦᱤᱧ ᱱᱚᱜᱼᱚᱭ ᱛᱤᱱᱟᱹᱜ ᱢᱚᱡᱽ ᱡᱚᱛᱚ ᱦᱚᱲ ᱥᱟᱶᱛᱮ ᱫᱩᱲᱩᱵ ᱨᱮᱭᱟᱜ ᱢᱤᱫᱴᱟᱝ ᱫᱟᱣ ᱵᱚᱱ ᱧᱟᱢ ᱠᱟᱜ, ᱟᱨ ᱱᱚᱣᱟ ᱫᱚ ᱥᱟᱹᱨᱤᱜᱮ ᱟᱹᱰᱤ ᱞᱟᱹᱠᱛᱤ ᱠᱟᱱᱟ᱾ ᱡᱟᱵ ᱛᱟᱠ ᱟᱵᱚ ᱥᱚᱢᱟᱡᱽ ᱞᱟᱹᱜᱤᱫ ᱱᱚᱝᱠᱟ ᱫᱩᱲᱩᱵ ᱠᱟᱛᱮ ᱟᱯᱱᱟᱨ ᱥᱚᱢᱟᱡᱽ ᱵᱟᱠᱷᱨᱟ ᱠᱟᱛᱷᱟ ᱵᱟᱵᱚᱱ ᱠᱟᱛᱷᱟᱭᱟ, ᱥᱚᱢᱟᱡᱽ ᱨᱮ ᱪᱮᱫ ᱫᱩᱠ ᱛᱟᱠᱞᱤᱯ ᱢᱮᱱᱟᱜ, ᱱᱚᱣᱟ ᱠᱚ ᱵᱟᱵᱚᱱ ᱞᱟᱹᱭ ᱥᱚᱫᱚᱨ ᱡᱚᱱᱟᱜᱼᱟ, ᱵᱟᱵᱚᱱ ᱞᱟᱹᱞᱤᱥ ᱡᱚᱱᱟᱜᱼᱟ, ᱵᱟᱵᱚᱱ ᱩᱫᱩᱜ ᱡᱚᱱᱟᱜᱼᱟ, ᱛᱚᱵᱮ ᱱᱚᱣᱟ ᱨᱮᱭᱟᱜ ᱪᱮᱫ ᱞᱮᱠᱟᱛᱮ ᱥᱚᱢᱟᱫᱷᱟᱱ ᱦᱩᱭᱩᱜ ᱢᱟ, ᱱᱚᱣᱟ ᱪᱮᱫ ᱞᱮᱠᱟᱛᱮ ᱡᱩᱛᱩᱜ ᱛᱟᱵᱚᱱᱟ, ᱱᱚᱣᱟ ᱦᱚᱸ ᱵᱟᱵᱚᱱ ᱩᱰᱩᱠ ᱫᱟᱲᱮᱭᱟᱜᱼᱟ᱾ ᱱᱤᱛ ᱟᱵᱚᱨᱮᱱ ᱡᱟᱛᱮ ᱢᱟᱱᱚᱛᱟᱱ ᱠᱚᱠᱚ ᱨᱚᱲ ᱠᱮᱫᱟ, ᱥᱟᱹᱨᱤᱜᱮ ᱞᱟᱜᱽᱵᱷᱟᱜᱽ ᱞᱟᱜᱽᱵᱷᱟᱜᱽ ᱡᱚᱛᱚ ᱞᱮᱠᱟᱱ ᱡᱤᱱᱤᱥ ᱫᱚᱠᱚ ᱨᱚᱲ ᱥᱟᱰᱮ ᱟᱠᱟᱫ ᱛᱟᱵᱚᱱ ᱜᱮᱭᱟ᱾ ᱮᱱᱦᱚᱸ ᱤᱧ ᱢᱤᱫᱴᱮᱱ ᱤᱧ ᱱᱮᱦᱚᱨᱟ ᱠᱤ ᱥᱟᱹᱨᱤᱜᱮ ᱟᱵᱚᱣᱟᱜ ᱥᱚᱢᱟᱡᱽ ᱱᱮᱛᱟᱨ ᱤᱱᱟᱹᱜ ᱞᱟᱛᱟᱨ ᱥᱮᱫ ᱪᱮᱫᱟᱜ? ᱟᱵᱚᱣᱟᱜ ᱥᱚᱢᱟᱡᱽ ᱨᱮᱱ ᱦᱚᱲ ᱱᱤᱛ ᱪᱮᱛᱟᱱ ᱥᱮᱫ ᱪᱮᱫᱟᱜ ᱵᱟᱵᱚ ᱨᱟᱠᱟᱵᱚᱜ ᱠᱟᱱᱟ? ᱠᱟᱹᱦᱤ ᱱᱟ ᱠᱟᱹᱦᱤ ᱮᱴᱟᱜ ᱠᱚᱣᱟᱜ ᱫᱳᱥ ᱞᱟᱦᱟᱨᱮ ᱟᱯᱱᱟᱨ ᱨᱮᱜᱮ ᱫᱳᱥ ᱧᱮᱞ ᱧᱟᱢᱚᱜ ᱠᱟᱱᱟ᱾ ᱵᱟᱠᱚ ᱢᱮᱱᱟ ᱠᱤ ᱢᱤᱫ ᱠᱟᱹᱴᱩᱵ ᱡᱟᱦᱟᱸᱭ ᱫᱳᱥ ᱠᱟᱛᱮᱢ ᱩᱫᱩᱜ ᱮᱭᱟ ᱠᱤ, "ᱮᱭ, ᱟᱢ ᱠᱟᱱᱟᱢ ᱵᱟᱫᱢᱟᱥ", ᱛᱚ ᱯᱩᱱᱭᱟ ᱠᱟᱹᱴᱩᱵ ᱫᱚ ᱵᱩᱡᱽ ᱢᱮ ᱟᱢ ᱥᱮᱫ ᱦᱚᱸ ᱩᱫᱩᱜᱚᱜ ᱠᱟᱱᱟ᱾ ᱦᱮᱸ ᱥᱮ ᱪᱮᱫ? ᱛᱚ ᱠᱟᱹᱦᱤ ᱱᱟ ᱠᱟᱹᱦᱤ ᱜᱟᱹᱞᱛᱤ ᱟᱵᱚᱣᱟᱜ ᱦᱚᱸ ᱢᱮᱱᱟᱜᱼᱟ᱾ ᱱᱚᱣᱟ ᱩᱨᱩᱢ ᱨᱮᱭᱟᱜ ᱡᱟᱭᱜᱟ ᱠᱟᱱᱟ ᱠᱤ ᱚᱠᱟ ᱴᱷᱮᱡ ᱵᱚᱱ ᱜᱟᱹᱞᱛᱤᱭᱮᱫᱟ᱾ ᱱᱚᱛᱮ ᱵᱚᱱ ᱮᱜᱮᱨ ᱠᱚᱣᱟ, ᱟᱪᱪᱷᱟ, ᱦᱟᱹᱱᱤ ᱫᱚᱭ ᱤᱥᱟᱹᱭᱱᱟ, ᱦᱟᱹᱱᱤᱴᱟᱜ ᱢᱮᱛᱟᱜ, ᱳ, ᱡᱚᱞᱦᱟ ᱨᱮ ᱡᱟᱶᱟᱭᱱᱟ, ᱱᱩᱭ ᱫᱚ ᱢᱮᱱᱛᱮ, ᱟᱪᱪᱷᱟ, ᱢᱚᱱᱫᱤᱨ ᱨᱮ ᱯᱩᱡᱟᱹᱭ ᱪᱟᱞᱟᱜ ᱠᱟᱱᱟ᱾ ᱛᱚ ᱞᱟᱦᱟᱨᱮ ᱱᱤᱭᱟᱹ ᱵᱟᱰᱟᱭ ᱦᱩᱭᱩᱜ ᱛᱟᱵᱚᱱᱟ᱾